ᱢᱟᱱᱣᱟ ᱡᱤᱵᱚᱱ ᱵᱟᱨᱥᱤᱧ ᱫᱤᱱ ᱞᱟᱹᱜᱤᱫ ᱜᱮ, ᱮᱱᱦᱚᱸ ᱪᱮᱫᱟᱜ ᱵᱟᱝ ᱮᱢ ᱜᱩᱱᱤ ᱵᱷᱟᱹᱵᱤᱛ ᱢᱟᱹᱱᱢᱤ ᱮᱨᱟᱛᱮ? ᱱᱚᱣᱟ ᱢᱟᱱᱣᱟ ᱡᱤᱵᱚᱱ ᱵᱟᱨᱥᱤᱧ ᱫᱤᱱ ᱞᱟᱹᱜᱤᱫ ᱜᱮ, ᱮᱱᱦᱚᱸ ᱪᱮᱫᱟᱜ ᱵᱟᱝ ᱮᱢ ᱜᱩᱱᱤ ᱵᱷᱟᱹᱵᱤᱛ ᱫᱤᱱ ᱮᱨᱟᱛᱮ? ᱴᱟᱺᱰᱤ ᱨᱮ ᱥᱤᱠᱤᱢ ᱵᱟᱦᱟ ᱦᱚᱭᱛᱮ ᱞᱟᱲᱟ ᱠᱮᱫ ᱫᱚ, ᱤᱥᱚᱨ ᱦᱤᱨᱞᱟᱹ ᱜᱮᱪᱚ ᱨᱟᱹᱥᱠᱟᱹ ᱡᱚᱝ ᱠᱟᱱ᱾ ᱴᱟᱺᱰᱤ ᱨᱮ ᱥᱤᱠᱤᱢ ᱵᱟᱦᱟ ᱦᱚᱭᱛᱮ ᱞᱟᱲᱟ ᱠᱮᱫ ᱪᱚ, ᱤᱥᱚᱨ ᱦᱤᱨᱞᱟᱹ ᱜᱮᱪᱚ ᱨᱟᱹᱥᱠᱟᱹ ᱡᱚᱝ ᱠᱟᱱ᱾ ᱡᱤᱥᱩ ᱢᱟᱨᱟᱝ ᱜᱟᱛᱮ ᱠᱚ, ᱤᱧ ᱜᱮ ᱢᱚᱱᱳᱡᱽ ᱦᱟᱸᱥᱫᱟ᱾ ᱟᱨ ᱱᱚᱜᱼᱚᱭ ᱯᱮ ᱧᱮᱞ ᱠᱮᱫ ᱛᱤᱧᱟᱹ ᱥᱮᱨᱮᱧ᱾ ᱫᱷᱤᱨᱮ ᱫᱷᱤᱨᱮ, ᱫᱷᱤᱨᱮ ᱫᱷᱤᱨᱮ ᱟᱹᱰᱤ ᱞᱚᱜᱚᱱ ᱤᱧ ᱟᱹᱜᱩᱭᱮᱫ ᱛᱟᱵᱚᱱᱟ ᱥᱮᱨᱮᱧ᱾ ᱡᱮ ᱧᱮᱞ ᱯᱮ ᱟᱯᱮ ᱠᱚ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞ ᱮᱫᱟ, ᱢᱮᱱᱠᱷᱟᱱ ᱧᱮᱞ ᱯᱮ, ᱤᱧ ᱫᱚ ᱱᱚᱣᱟ ᱜᱤᱧ ᱢᱮᱱᱟ ᱡᱮ ᱟᱜᱟᱨ ᱵᱟᱹᱲᱤᱡ ᱦᱚᱲ ᱥᱚᱸᱜᱮ ᱮᱢ ᱜᱟᱛᱮᱜ ᱠᱟᱱ ᱠᱷᱟᱡ, ᱛᱚᱵᱮ ᱟᱢᱟᱜ ᱡᱤᱵᱚᱱ ᱫᱚ ᱱᱚᱥᱴᱚ ᱨᱮᱜᱮ ᱛᱟᱦᱮᱱᱟ᱾ ᱟᱜᱟᱨ ᱢᱚᱡᱽ ᱦᱚᱲ ᱥᱚᱸᱜᱮ ᱮᱢ ᱜᱟᱛᱮᱜ ᱠᱟᱱ ᱠᱷᱟᱡ, ᱛᱚ ᱥᱟᱹᱦᱤ ᱱᱚᱞᱮᱡᱽ ᱟᱨ ᱥᱟᱹᱦᱤ ᱫᱤᱢᱟᱜᱽ ᱨᱮᱢ ᱧᱟᱢ ᱮᱫᱟ᱾ ᱚᱱᱠᱟᱱ ᱜᱟᱛᱮ ᱠᱚ ᱡᱚ ᱵᱟᱹᱜᱤ ᱠᱚ ᱯᱮ, ᱡᱮ ᱯᱟᱹᱣᱨᱟᱹ ᱦᱟᱺᱰᱤ ᱥᱮ ᱡᱚ ᱟᱱᱵᱩᱫᱽᱫᱷᱤ ᱠᱮ ᱥᱚᱸᱜᱮ ᱪᱟᱞᱟᱜ ᱠᱟᱱᱟ, ᱡᱮ ᱞᱟᱹᱲᱦᱟᱹᱭ ᱡᱷᱚᱜᱽᱲᱟ ᱮᱢᱟᱱ᱾